ᱥᱟᱱᱛᱟᱞᱤ ᱱᱮᱴ ᱥᱮᱴ, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱚᱱᱚᱬᱦᱮ ᱵᱟᱦᱟ ᱰᱟᱹᱞᱩᱣᱟᱹ ᱯᱩᱛᱷᱤ ᱠᱷᱚᱱ ᱡᱟᱦᱟᱸ ᱚᱱᱚᱬᱦᱮ ᱯᱟᱲᱦᱟᱣ ᱟᱠᱷᱲᱟ, ᱚᱱᱟ ᱯᱩᱛᱷᱤ ᱠᱷᱚᱱ ᱛᱮᱦᱮᱧ ᱫᱚ 5 ᱱᱟᱢᱵᱟᱨ ᱡᱟᱦᱟᱸ ᱚᱱᱚᱬᱦᱮ ᱢᱮᱱᱟᱜ ᱟᱠᱟᱫᱟ, ᱟᱥᱤᱱ ᱟᱹᱭᱩᱵ, ᱚᱱᱟ ᱚᱱᱚᱬᱦᱮ ᱵᱚᱱ ᱯᱟᱲᱦᱟᱜᱼᱟ ᱟᱨ ᱚᱱᱟ ᱨᱮᱱᱟᱜ ᱡᱟᱦᱟᱸ ᱥᱟᱨ ᱠᱟᱛᱷᱟ ᱥᱮ ᱵᱷᱟᱵᱽ ᱠᱟᱛᱷᱟ, ᱚᱱᱟ ᱵᱚᱱ ᱜᱟᱞᱚᱪᱟ᱾ ᱛᱚ ᱱᱚᱰᱮ ᱱᱚᱣᱟ ᱚᱱᱚᱬᱦᱮ ᱵᱚᱱ ᱧᱮᱞ ᱫᱟᱲᱮᱭᱟᱜ ᱠᱟᱱᱟ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱟᱨ ᱛᱩᱨᱩᱭ ᱟᱨ ᱮᱭᱟᱭ, ᱤᱨᱟᱹᱞ᱾ ᱛᱚ ᱱᱚᱣᱟ ᱤᱨᱟᱹᱞ ᱜᱚᱴᱟᱝ ᱡᱟᱦᱟᱸ ᱛᱷᱟᱨ ᱢᱮᱱᱟᱜ ᱟᱠᱟᱫᱟ, ᱚᱱᱟ ᱤᱨᱟᱹᱞ ᱜᱚᱴᱟᱝ ᱛᱷᱟᱨ ᱛᱮ ᱱᱚᱣᱟ ᱚᱱᱚᱬᱦᱮ ᱫᱚ ᱚᱱᱚᱬᱦᱤᱭᱟᱹᱭ ᱪᱤᱠᱟᱹ ᱜᱟᱵᱟᱱ ᱟᱠᱟᱫᱟ᱾ ᱛᱚ ᱱᱚᱰᱮ ᱚᱱᱚᱬᱦᱮ ᱵᱚᱱ ᱯᱟᱲᱦᱟᱣ ᱞᱮᱱᱠᱷᱟᱱ ᱪᱮᱫ ᱥᱟᱛᱟᱢ ᱟᱛᱮ, ᱮᱸᱰᱮᱠᱷᱟᱱ ᱵᱚᱱ ᱵᱩᱡᱷᱟᱹᱣ ᱫᱟᱲᱮᱭᱟᱜᱼᱟ᱾ ᱤᱱᱟᱹ ᱛᱟᱭᱚᱢ ᱚᱱᱟ ᱨᱮᱱᱟᱜ ᱵᱷᱟᱵᱽ ᱠᱟᱛᱷᱟ ᱵᱚᱱ ᱜᱟᱞᱢᱟᱨᱟᱣᱟ᱾ ᱛᱚ ᱯᱳᱭᱞᱳ ᱛᱷᱟᱨ ᱵᱚᱱ ᱮᱛᱚᱦᱚᱵ ᱞᱟᱹᱜᱤᱫ ᱯᱟᱲᱦᱟᱣ ᱛᱟᱦᱚᱞᱮ, ᱡᱮ ᱟᱹᱭᱩᱵ ᱥᱤᱸᱜᱟᱹᱲ ᱡᱚᱠᱷᱮᱡ ᱟᱹᱭᱠᱟᱹᱜ ᱟᱹᱰᱤ ᱛᱮᱫ ᱜᱮ ᱢᱚᱡᱽ, ᱚᱲᱮᱡ ᱨᱤᱢᱤᱞ ᱟᱨ ᱥᱮᱨᱢᱟ ᱵᱮᱱᱟᱣ ᱠᱤᱱ ᱟᱹᱰᱤ ᱞᱮᱠᱟ, ᱢᱚᱡᱽ ᱦᱩᱥᱱᱟᱹᱜ ᱠᱚᱜᱮ ᱪᱤᱱᱦᱟᱹᱣ ᱠᱚ᱾ ᱨᱤᱢᱤᱞ ᱜᱮᱱ ᱵᱩᱨᱩ ᱨᱟᱛᱟᱝ, ᱫᱟᱹᱨᱭᱟᱹ ᱟᱨ ᱮᱛᱟᱝ ᱮᱛᱟᱝ, ᱢᱤᱢᱤᱫ ᱢᱟᱨᱟᱝ ᱫᱤᱥᱚᱢ ᱜᱮ ᱡᱟᱞᱟᱯᱩᱨᱤ ᱟᱲᱮ ᱨᱮ ᱧᱮᱞᱚᱜ ᱟᱹᱭᱩᱵ ᱥᱮᱨᱢᱟ ᱨᱮ᱾ ᱜᱷᱟᱱᱮ ᱨᱤᱢᱤᱞ ᱫᱟᱨᱮ ᱠᱚ, ᱢᱟᱫ ᱜᱷᱟᱥ ᱜᱟᱡᱟᱲ ᱯᱩᱦᱩᱦᱩ, ᱥᱩᱨ ᱚᱱᱟ ᱞᱟᱹᱣᱠᱟᱹ ᱵᱟᱫᱚᱢ, ᱢᱤᱫ ᱞᱟᱹᱴᱷᱩ ᱠᱟᱹᱴᱤᱡ ᱟᱫᱚᱢ᱾ ᱦᱟᱹᱥ ᱜᱮ ᱰᱟᱢᱵᱚᱞ ᱵᱟᱲᱟᱭ ᱫᱚ, ᱵᱮᱱᱟᱣ ᱰᱟᱦᱟᱨ ᱢᱟ ᱚᱠᱟ, ᱧᱮᱞᱟᱢ ᱜᱷᱟᱱᱮ ᱨᱤᱢᱤᱞ ᱢᱟ, ᱵᱩᱨᱩ ᱫᱮᱡᱚᱜ ᱦᱚᱨ ᱨᱮ ᱵᱟᱨᱟᱠ᱾ ᱧᱮᱞᱚᱜ ᱟᱹᱰᱤ ᱰᱟᱜᱮ ᱰᱟᱠ, ᱫᱩᱨᱮ ᱵᱮᱡᱟᱭ ᱦᱟᱦᱟᱲᱟᱜ, ᱜᱷᱟᱱᱮ ᱫᱟᱹᱨᱭᱟᱹ ᱩᱵ ᱧᱮᱞᱟᱢ, ᱯᱮᱨᱮᱡ ᱵᱤᱧᱛᱮ ᱠᱟᱹᱨᱤᱫᱟᱢ᱾ ᱞᱮᱢᱮᱧᱚᱜ ᱩᱱᱩᱢᱚᱜ ᱠᱟᱱ ᱠᱚ, ᱴᱟᱺᱰᱤ ᱛᱮ ᱩᱰᱩᱠᱚᱜ ᱦᱳ᱾ ᱞᱤᱯᱟᱹᱴ ᱜᱮ ᱧᱮᱞᱚᱜ ᱟᱠᱚ, ᱜᱷᱟᱱᱮᱢ ᱧᱮᱞᱟ ᱡᱚᱛᱚᱣᱟᱜ᱾ ᱟᱛᱷᱟᱱ ᱫᱟᱨᱮ ᱩᱱᱩᱢᱚᱜ, ᱫᱤᱥᱚᱢ ᱵᱩᱨᱩ ᱵᱤᱧ ᱞᱟᱹᱣᱠᱟᱹ, ᱟᱹᱲᱤᱥ ᱥᱟᱱᱟᱢ ᱠᱚᱜᱮ ᱢᱤᱪᱷᱟᱹ, ᱟᱫ ᱮᱱ ᱦᱟᱭ ᱡᱚᱛᱚ ᱪᱤᱱᱦᱟᱹ᱾ ᱞᱟᱹᱭᱟᱹᱧ ᱯᱮ ᱥᱮ ᱡᱟᱦᱟᱸᱭ ᱫᱚ ᱱᱚᱝᱠᱟ ᱪᱮᱫ ᱵᱟ ᱤᱭᱟᱹᱛᱮ ᱥᱮ ᱪᱮᱫ ᱡᱟᱦᱟᱸ ᱫᱟᱹᱨᱭᱟᱹ ᱫᱤᱥᱚᱢ ᱵᱩᱨᱩ ᱜᱟᱰᱟ ᱥᱟᱶ ᱩᱢᱩᱞᱚᱜ ᱠᱟᱱ ᱢᱩᱞ ᱛᱮᱫ ᱜᱮ᱾ ᱥᱮ ᱮᱱᱛᱮ ᱵᱷᱩᱞ ᱢᱮᱫ ᱨᱮᱭᱟᱜ ᱦᱩᱫᱤᱥ ᱫᱟᱲᱮ ᱢᱚᱱ ᱛᱮᱭᱟᱜ ᱦᱟᱦᱟᱲᱟᱜ ᱜᱮ ᱴᱷᱟᱠ ᱚᱱᱛᱚᱨ ᱫᱚ ᱨᱚᱲ ᱜᱮ ᱟᱫ ᱠᱚ ᱪᱤᱱᱦᱟᱹᱜ ᱠᱚ ᱧᱮᱞᱛᱮ ᱫᱩᱨᱮ ᱪᱤᱠᱟᱛᱮ᱾ ᱛᱚ ᱱᱚᱣᱟ ᱚᱱᱚᱬᱦᱮ ᱵᱚᱱ ᱯᱟᱲᱦᱟᱣ ᱠᱮᱫᱟ᱾ ᱛᱚ ᱢᱩᱪᱟᱹᱫ ᱠᱟᱛᱮ ᱱᱚᱣᱟ ᱚᱱᱚᱬᱦᱮ ᱨᱮᱱᱟᱜ ᱯᱚᱨ ᱢᱤᱫᱴᱟᱝ ᱢᱤᱫᱴᱟᱝ ᱛᱷᱟᱨ ᱨᱮᱱᱟᱜ ᱡᱟᱦᱟᱸ ᱵᱷᱟᱵᱽ ᱠᱟᱛᱷᱟ ᱱᱚᱰᱮ ᱵᱚᱱ ᱜᱟᱞᱢᱟᱨᱟᱣᱟ᱾ ᱱᱚᱣᱟ ᱚᱱᱚᱬᱦᱮ ᱨᱮᱱᱟᱜ ᱧᱩᱛᱩᱢ ᱜᱮᱵᱚᱱ ᱧᱮᱞ ᱞᱮᱜᱮ, ᱢᱮᱱᱫᱚ ᱪᱮᱫ ᱞᱮᱫᱟ? ᱟᱥᱤᱱ ᱟᱹᱭᱩᱵ᱾ ᱟᱥᱤᱱ ᱫᱚ ᱢᱤᱫᱴᱟᱝ ᱪᱟᱸᱫᱳ ᱨᱮᱭᱟᱜ ᱧᱩᱛᱩᱢ ᱠᱟᱱᱟ᱾ ᱟᱨ ᱚᱱᱟ ᱚᱠᱛᱚ ᱨᱮᱜᱮ ᱪᱮᱫ ᱟᱹᱭᱩᱵ ᱚᱠᱛᱚ ᱨᱮᱱᱟᱜ ᱢᱤᱫᱴᱟᱝ ᱪᱤᱛᱟᱹᱨ ᱱᱚᱰᱮ ᱚᱱᱚᱬᱦᱤᱭᱟᱹ ᱚᱱᱚᱬᱦᱮ ᱟᱠᱟᱨ ᱛᱮ ᱥᱮ ᱚᱱᱚᱬᱦᱮ ᱨᱮᱱᱟᱜ ᱢᱤᱫᱴᱟᱝ ᱜᱷᱚᱴᱚᱱ, ᱚᱱᱟᱜᱮ ᱨᱩᱯ ᱡᱟᱦᱟᱸ ᱪᱤᱛᱟᱹᱨ ᱩᱱ ᱚᱠᱛᱚ ᱨᱮᱱᱟᱜ ᱮ ᱧᱮᱞ ᱟᱠᱟᱫᱟ, ᱚᱱᱟ ᱪᱤᱛᱟᱹᱨ ᱜᱮ ᱱᱚᱰᱮ ᱚᱱᱚᱬᱦᱮ ᱠᱟᱛᱮ ᱜᱟᱵᱟᱱ ᱟᱠᱟᱫᱟ᱾ ᱟᱥᱤᱱ ᱵᱚᱸᱜᱟ ᱫᱚ ᱥᱮ ᱟᱥᱤᱱ ᱪᱟᱸᱫᱳ ᱫᱚ ᱚᱠᱟ ᱞᱮᱠᱟᱱ ᱠᱟᱛᱷᱟ ᱱᱚᱰᱮ ᱞᱮᱫᱟᱭ? ᱦᱮᱸ, ᱟᱹᱭᱩᱵ ᱚᱠᱛᱚ ᱨᱮ ᱪᱮᱫ? ᱟᱹᱭᱩᱵ ᱥᱤᱸᱜᱟᱹᱲ ᱡᱚᱠᱷᱮᱡ ᱟᱹᱭᱠᱟᱹᱣ ᱟᱹᱰᱤ ᱛᱮᱫ ᱜᱮ ᱢᱚᱡᱽ, ᱚᱲᱮᱡ ᱨᱤᱢᱤᱞ ᱟᱨ ᱥᱮᱨᱢᱟ ᱵᱮᱱᱟᱣ ᱠᱤᱱ ᱟᱹᱰᱤ ᱞᱮᱠᱟ ᱢᱚᱡᱽ ᱦᱩᱥᱱᱟᱹᱜ ᱠᱚ ᱪᱤᱱᱦᱟᱹᱜ ᱠᱚ᱾ ᱛᱚ ᱟᱵᱚ ᱵᱚᱱ ᱵᱟᱰᱟᱭᱟ ᱟᱥᱤᱱ ᱵᱚᱸᱜᱟ ᱫᱚ ᱮᱢᱱᱤ ᱛᱮᱜᱮ ᱪᱤᱠᱟᱹᱜᱼᱟ, ᱢᱮᱱᱫᱚ ᱫᱟᱸᱥᱟᱭ ᱵᱚᱸᱜᱟ ᱡᱟᱦᱟᱸ ᱵᱚᱱ ᱢᱮᱱᱮᱫ ᱠᱟᱱᱟ᱾ ᱛᱚ ᱩᱱ ᱚᱠᱛᱚ ᱱᱚᱜᱼᱚᱭ ᱡᱟᱦᱟᱸ ᱵᱚᱨᱥᱟ ᱠᱟᱞ ᱨᱮᱱᱟᱜ ᱡᱟᱦᱟᱸ ᱫᱟᱜ ᱡᱟᱹᱲᱤ ᱛᱟᱭᱚᱢ ᱡᱮ ᱨᱤᱢᱤᱞ ᱨᱮᱱᱟᱜ ᱡᱟᱦᱟᱸ ᱯᱚᱨᱤᱥᱠᱟᱨ ᱥᱮ ᱯᱷᱟᱨᱪᱟ ᱯᱷᱟᱨᱪᱤ ᱛᱟᱦᱮᱱᱟ, ᱚᱱᱟ ᱚᱠᱛᱚ ᱨᱮᱱᱟᱜ ᱡᱟᱦᱟᱸ ᱟᱹᱭᱩᱵ ᱚᱠᱛᱚ ᱨᱮᱱᱟᱜ, ᱦᱮᱸ, ᱟᱥᱤᱱ ᱪᱟᱸᱫᱳ ᱨᱮᱱᱟᱜ ᱟᱹᱭᱩᱵ ᱚᱠᱛᱚ ᱥᱮ ᱥᱤᱸᱜᱟᱹᱲ ᱚᱠᱛᱚ ᱨᱮᱱᱟᱜ ᱡᱟᱦᱟᱸ ᱪᱤᱛᱟᱹᱨ, ᱩᱱ ᱚᱠᱛᱚ ᱨᱮᱱᱟᱜ ᱱᱚᱣᱟ ᱠᱟᱛᱷᱟᱭ ᱚᱱᱚᱬᱦᱮ ᱟᱠᱟᱨ ᱛᱮ ᱞᱟᱹᱭ ᱫᱟᱭ᱾ ᱟᱵᱚ ᱡᱩᱫᱤ ᱵᱚᱱ ᱧᱮᱞᱟ, ᱡᱚᱠᱷᱚᱱ ᱵᱮᱲᱟᱭ ᱰᱩᱵᱩᱡᱚᱜᱼᱟ, ᱚᱱᱟ ᱢᱟᱲᱟᱝ ᱨᱮ ᱯᱚᱥᱪᱤᱢ ᱱᱟᱠᱷᱟ ᱨᱮ ᱚᱠᱟ ᱞᱮᱠᱟ ᱨᱤᱢᱤᱞ ᱨᱮᱱᱟᱜ ᱡᱟᱦᱟᱸ ᱪᱤᱛᱟᱹᱨ ᱠᱚᱵᱚᱱ ᱧᱮᱞ ᱧᱟᱢᱟ, ᱚᱱᱟ ᱠᱚᱜᱮ ᱱᱚᱰᱮ ᱚᱱᱚᱬᱦᱤᱭᱟᱹᱭ ᱢᱮᱱ ᱦᱚᱪᱚ ᱠᱟᱫᱟ᱾ ᱚᱲᱮᱡ ᱨᱤᱢᱤᱞ ᱟᱨ ᱥᱮᱨᱢᱟ ᱵᱮᱱᱟᱣ ᱠᱤᱱ ᱟᱹᱰᱤ ᱞᱮᱠᱟ᱾ ᱱᱚᱜᱼᱚᱭ ᱡᱮ ᱵᱮᱱᱟᱣ ᱠᱤᱱ ᱟᱹᱰᱤ ᱞᱮᱠᱟ ᱞᱟᱹᱭ ᱫᱟᱭ, ᱡᱮ ᱟᱵᱚ ᱡᱩᱫᱤ ᱨᱤᱢᱤᱞ ᱨᱮᱱᱟᱜ ᱟᱦᱞᱟ ᱥᱮᱫ ᱵᱚᱱ ᱠᱚᱭᱚᱜᱟ, ᱩᱱ ᱚᱠᱛᱚ ᱡᱚᱠᱷᱚᱱ ᱵᱮᱲᱟ ᱰᱩᱵᱩᱡ ᱚᱠᱛᱚ, ᱮᱸᱰᱮᱠᱷᱟᱱ ᱢᱤᱫᱴᱟᱝ ᱟᱞᱟᱫᱟ ᱞᱮᱠᱟᱱᱟᱜ ᱪᱤᱛᱟᱹᱨ, ᱵᱤᱵᱷᱤᱱᱱᱚ ᱨᱚᱠᱚᱢᱟᱜ ᱪᱤᱛᱟᱹᱨ, ᱟᱨ ᱱᱚᱜᱼᱚᱭ ᱡᱮ ᱥᱤᱧ ᱪᱟᱸᱫᱳᱣᱟᱜ ᱡᱟᱦᱟᱸ ᱛᱟᱨᱟᱥ, ᱚᱱᱟ ᱞᱮᱠᱟ ᱛᱮᱦᱚᱸ ᱟᱹᱰᱤ ᱢᱚᱡᱽ ᱢᱤᱫᱴᱟᱝ ᱨᱤᱢᱤᱞ ᱨᱮᱱᱟᱜ ᱪᱤᱛᱟᱹᱨ ᱧᱮᱞ ᱧᱟᱢᱚᱜᱼᱟ᱾ ᱚᱱᱟᱜᱮ ᱱᱚᱰᱮ ᱚᱱᱚᱬᱦᱤᱭᱟᱹᱭ ᱢᱮᱱᱮᱫ ᱠᱟᱱᱟ, ᱢᱚᱡᱽ ᱦᱩᱥᱱᱟᱹᱜ ᱠᱚ ᱪᱤᱦᱱᱟᱹᱜ ᱠᱚ᱾ ᱛᱚ ᱩᱱ ᱚᱠᱛᱚ ᱡᱩᱫᱤ ᱚᱱᱛᱮ ᱵᱚᱱ ᱠᱚᱭᱚᱜᱟ, ᱦᱮᱸ, ᱥᱮᱵᱚᱱ ᱧᱮᱞᱟ, ᱮᱸᱰᱮᱠᱷᱟᱱ ᱚᱱᱠᱟᱱᱟᱜ ᱪᱤᱛᱟᱹᱨ ᱜᱮᱵᱚᱱ ᱧᱮᱞᱟ᱾ ᱦᱮᱸ, ᱱᱟᱯᱟᱭ ᱱᱟᱯᱟᱭ ᱪᱤᱛᱟᱹᱨ ᱥᱮ ᱢᱚᱡᱽ ᱪᱤᱛᱟᱹᱨ ᱡᱟᱦᱟᱸ ᱱᱚᱰᱮ ᱚᱱᱚᱬᱦᱤᱭᱟᱹᱭ ᱢᱮᱱᱮᱫ ᱠᱟᱱᱟ᱾ ᱫᱚᱥᱟᱨ ᱨᱮ ᱪᱮᱫ ᱞᱮᱫᱟᱭ? ᱨᱤᱢᱤᱞ ᱜᱮ ᱵᱩᱨᱩ ᱨᱟᱛᱟᱝ, ᱫᱟᱹᱨᱭᱟᱹ ᱟᱨ ᱮᱛᱟᱝ ᱮᱛᱟᱝ, ᱢᱤᱢᱤᱫ ᱢᱟᱨᱟᱝ ᱫᱤᱥᱚᱢ ᱜᱮ ᱡᱟᱞᱟᱯᱩᱨᱤ ᱟᱨᱮ ᱨᱮ, ᱧᱮᱞᱚᱜ ᱟᱹᱭᱩᱵ ᱥᱮᱨᱢᱟ ᱨᱮ᱾ ᱱᱚᱰᱮ ᱞᱮᱫᱟᱭ ᱨᱤᱢᱤᱞ ᱜᱮ ᱵᱩᱨᱩ ᱨᱟᱛᱟᱝ, ᱦᱮᱸ, ᱫᱟᱹᱨᱭᱟᱹ ᱟᱨ ᱮᱛᱟᱝ ᱮᱛᱟᱝ᱾ ᱛᱚ ᱱᱚᱰᱮ ᱞᱮᱫᱟᱭ ᱨᱤᱢᱤᱞ ᱜᱮ ᱵᱩᱨᱩ ᱨᱟᱛᱟᱝ, ᱢᱟᱱᱮ ᱨᱟᱛᱟᱝ ᱢᱟᱱᱮ ᱪᱮᱫ ᱵᱚᱱ ᱞᱟᱹᱭᱫᱟ? ᱡᱮ ᱡᱟᱦᱟᱸ ᱫᱚ ᱥᱤᱥᱤᱨ ᱫᱟᱜ ᱵᱚᱱ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱨᱟᱛᱟᱝ᱾ ᱦᱮᱸ, ᱟᱵᱚ ᱵᱚᱱ ᱞᱟᱹᱭᱟ ᱵᱟᱝᱞᱟ ᱛᱮᱜᱮ ᱥᱤᱥᱤᱨ ᱫᱟᱜ ᱢᱮᱱᱫᱚ, ᱦᱮᱸ, ᱚᱱᱟ ᱫᱚ ᱠᱤᱱᱛᱩ ᱥᱟᱱᱛᱟᱲ ᱛᱮ ᱨᱟᱛᱟᱝ ᱱᱚᱰᱮ ᱫᱚ ᱚᱱᱚᱬᱦᱤᱭᱟᱹᱭ ᱢᱮᱱᱮᱫ ᱠᱟᱱᱟ᱾ ᱨᱤᱢᱤᱞ ᱜᱮ ᱵᱩᱨᱩ ᱨᱟᱛᱟᱝ, ᱢᱟᱱᱮ ᱨᱤᱢᱤᱞ ᱨᱮ ᱡᱟᱦᱟᱸ ᱧᱮᱞᱚᱜ ᱠᱟᱱᱟ ᱚᱱᱟ ᱪᱤᱛᱟᱹᱨ, ᱦᱮᱸ, ᱵᱩᱨᱩ ᱨᱮᱱᱟᱜ ᱡᱟᱦᱟᱸ ᱪᱤᱛᱟᱹᱨ ᱮᱵᱚᱝ ᱥᱤᱥᱤᱨ ᱫᱟᱜ ᱧᱮᱞᱚᱜ ᱠᱟᱱᱟ, ᱚᱱᱠᱟᱜᱮ ᱫᱟᱜ ᱞᱮᱠᱟᱱᱟᱜ ᱡᱟᱦᱟᱸ ᱢᱤᱫᱴᱟᱝ ᱪᱤᱛᱟᱹᱨ ᱧᱮᱞᱚᱜᱼᱟ ᱨᱤᱢᱤᱞ ᱨᱮᱦᱚᱸ, ᱢᱮᱱᱫᱚ ᱥᱟᱹᱢᱩᱫ ᱨᱮᱱᱟᱜ ᱪᱤᱛᱟᱹᱨ ᱞᱮᱠᱟᱜᱮ, ᱦᱮᱸ, ᱚᱱᱠᱟᱜᱮ ᱢᱤᱫᱴᱟᱝ ᱪᱤᱛᱟᱹᱨ ᱦᱚᱸ ᱨᱤᱢᱤᱞ ᱨᱮᱦᱚᱸ ᱚᱱᱟ ᱨᱮᱱᱟᱜ ᱡᱟᱦᱟᱸ ᱫᱚ ᱟᱦᱞᱟ ᱨᱮ ᱚᱱᱠᱟᱱᱟᱜ ᱢᱤᱫᱴᱟᱝ ᱪᱤᱛᱟᱹᱨ ᱧᱮᱞ ᱧᱟᱢᱚᱜ ᱠᱟᱱᱟ᱾ ᱢᱤᱢᱤᱫ ᱢᱟᱨᱟᱝ ᱫᱤᱥᱚᱢ ᱜᱮ ᱡᱟᱞᱟᱯᱩᱨᱤ ᱟᱲᱮ ᱨᱮ, ᱧᱮᱞᱚᱜ ᱟᱹᱭᱩᱵ ᱥᱮᱨᱢᱟ ᱨᱮ᱾ ᱦᱮᱸ, ᱢᱤᱢᱤᱫ ᱢᱟᱨᱟᱝ ᱫᱤᱥᱚᱢ ᱢᱟᱱᱮ ᱱᱚᱜᱼᱚᱭ ᱡᱮ ᱟᱵᱚ ᱫᱷᱟᱹᱨᱛᱤ ᱨᱮ ᱢᱮᱱᱟᱜ ᱟᱠᱟᱫ ᱵᱚᱱᱟ, ᱦᱮᱸ, ᱛᱚ ᱫᱤᱥᱚᱢ ᱞᱮᱠᱟᱛᱮ ᱦᱚᱭᱛᱳ ᱟᱞᱟᱫᱟ ᱟᱞᱟᱫᱟ ᱫᱤᱥᱚᱢ ᱢᱮᱱᱟᱜ ᱟᱠᱟᱫᱟ, ᱢᱮᱱᱫᱚ ᱵᱷᱟᱨᱚᱛ ᱫᱤᱥᱚᱢ, ᱯᱟᱠᱤᱥᱛᱟᱱ ᱫᱤᱥᱚᱢ, ᱚᱱᱠᱟ ᱫᱚ ᱟᱹᱰᱤ ᱞᱮᱠᱟᱱ ᱫᱤᱥᱚᱢ ᱢᱮᱱᱟᱜ ᱟᱠᱟᱫᱟ᱾ ᱱᱚᱣᱟ ᱫᱚ ᱯᱨᱤᱛᱷᱤᱵᱤᱨ ᱢᱚᱫᱽᱫᱷᱮ ᱨᱮᱜᱮ ᱡᱟᱦᱟᱸ ᱫᱚᱵᱚᱱ ᱞᱟᱹᱭᱮᱫ ᱠᱟᱱᱟ, ᱦᱮᱸ, ᱢᱤᱢᱤᱫ ᱢᱟᱨᱟᱝ ᱫᱤᱥᱚᱢ ᱜᱮ, ᱛᱚ ᱚᱱᱟ ᱨᱮᱜᱮ ᱚᱱᱠᱟ ᱫᱮᱥ ᱞᱮᱠᱟᱛᱮ ᱦᱟᱹᱴᱤᱧ ᱢᱮᱱᱟᱜ ᱟᱠᱟᱫᱟ᱾ ᱡᱟᱦᱟᱸ ᱫᱚ ᱡᱟᱞᱟᱯᱩᱨᱤ ᱟᱲᱮ ᱨᱮ ᱧᱮᱞᱚᱜ ᱟᱹᱭᱩᱵ ᱥᱮᱨᱢᱟ ᱨᱮ, ᱡᱟᱞᱟᱯᱩᱨᱤ ᱨᱮᱱᱟᱜ ᱡᱟᱦᱟᱸ ᱫᱚ ᱥᱟᱹᱢᱩᱫ ᱨᱮᱱᱟᱜ ᱡᱟᱦᱟᱸ ᱟᱲᱮ ᱨᱮ ᱧᱮᱞᱚᱜᱼᱟ ᱟᱹᱭᱩᱵ ᱥᱮᱨᱢᱟ ᱨᱮ᱾ ᱱᱚᱜᱼᱚᱭ ᱡᱟᱦᱟᱸ ᱪᱤᱛᱟᱹᱨ ᱡᱟᱦᱟᱸ ᱵᱚᱱ ᱧᱮᱞᱮᱫ ᱠᱟᱱᱟ, ᱦᱮᱸ, ᱛᱚ ᱨᱤᱢᱤᱞ ᱨᱮ ᱱᱚᱝᱠᱟᱱᱟᱜ ᱪᱤᱛᱟᱹᱨ ᱪᱤᱠᱟᱹᱜᱼᱟ? ᱡᱷᱟᱞᱠᱟᱜᱼᱟ ᱡᱟᱞᱟᱯᱩᱨᱤ ᱟᱲᱮ ᱨᱮ᱾ ᱟᱨ ᱧᱮᱞᱚᱜ ᱠᱟᱱᱟ ᱟᱹᱭᱩᱵ ᱥᱮᱨᱢᱟ ᱨᱮ, ᱢᱟᱱᱮ ᱱᱚᱜᱼᱚᱭ ᱡᱮ ᱢᱤᱫᱴᱟᱝ ᱪᱟᱸᱫᱳ ᱨᱟᱠᱟᱵ ᱠᱟᱱᱟᱭ, ᱵᱮᱲᱟ ᱰᱩᱵᱩᱡ ᱯᱚᱨᱮ ᱪᱟᱸᱫᱳ ᱨᱟᱠᱟᱵ ᱞᱮᱱᱠᱷᱟᱱ, ᱛᱚ ᱩᱱ ᱚᱠᱛᱚ ᱥᱮᱨᱢᱟ ᱥᱮᱫ ᱡᱩᱫᱤᱢ ᱠᱚᱭᱚᱜᱟ, ᱛᱟᱦᱚᱞᱮ ᱱᱚᱝᱠᱟ ᱢᱤᱫᱴᱟᱝ ᱪᱤᱛᱟᱹᱨ ᱧᱮᱞᱚᱜ ᱠᱟᱱᱟ ᱡᱮ ᱱᱚᱣᱟ ᱫᱚ ᱡᱟᱞᱟᱯᱩᱨᱤ, ᱚᱱᱟ ᱡᱟᱞᱟᱯᱩᱨᱤ ᱢᱮᱱᱫᱚ ᱥᱟᱹᱢᱩᱫ ᱨᱮᱱᱟᱜ ᱫᱚᱨᱭᱟ ᱨᱮ, ᱟᱨ ᱚᱱᱟ ᱠᱚᱫᱚ ᱟᱞᱦᱟ, ᱚᱱᱠᱟᱱᱟᱜ ᱢᱤᱫᱴᱟᱝ ᱪᱤᱛᱟᱹᱨ ᱥᱮ ᱪᱷᱚᱵᱤ ᱚᱱᱟ ᱨᱤᱢᱤᱞ ᱟᱦᱞᱟ ᱨᱮ ᱠᱤᱱᱛᱩ ᱵᱚᱱ ᱧᱮᱞ ᱧᱟᱢ ᱫᱟᱲᱮᱭᱟᱜᱼᱟ᱾ ᱦᱮᱸ, ᱟᱹᱭᱩᱵ ᱚᱠᱛᱚ ᱨᱮᱦᱚᱸ᱾ ᱛᱚ ᱱᱚᱜᱼᱚᱭ ᱡᱮ ᱢᱤᱫᱴᱟᱝ ᱨᱤᱢᱤᱞ ᱥᱮ ᱯᱨᱚᱠᱨᱤᱛᱤ ᱨᱮᱱᱟᱜ ᱥᱤᱨᱡᱚᱱ ᱞᱮᱠᱟᱛᱮ ᱥᱮ ᱯᱨᱚᱠᱨᱤᱛᱤ ᱨᱮᱱᱟᱜ ᱱᱤᱭᱚᱢ ᱞᱮᱠᱟᱛᱮ ᱡᱮ ᱱᱚᱜᱼᱚᱭ ᱡᱮ ᱨᱤᱢᱤᱞ ᱟᱦᱞᱟ ᱨᱮ ᱵᱤᱵᱷᱤᱱᱱᱚ ᱚᱠᱛᱚ ᱚᱠᱛᱚ ᱡᱮ ᱱᱚᱝᱠᱟᱱᱟᱜ ᱪᱤᱛᱟᱹᱨ ᱥᱮ ᱪᱷᱚᱵᱤ ᱟᱵᱚ ᱵᱚᱱ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱟᱡ ᱟᱡ ᱛᱮᱜᱮ ᱥᱤᱨᱡᱚᱱᱤᱭᱟᱹ ᱠᱟᱨᱫᱷᱟᱹᱱᱤ ᱛᱮᱜᱮ ᱱᱚᱣᱟ ᱠᱚᱫᱚ ᱪᱤᱠᱟᱹᱜ ᱠᱟᱱᱟ, ᱵᱮᱱᱟᱜ ᱠᱟᱱᱟ ᱥᱮ ᱟᱵᱚ ᱵᱚᱱ ᱧᱮᱞ ᱧᱟᱢ ᱫᱟᱲᱮᱭᱟᱜ ᱠᱟᱱᱟ᱾ ᱟᱨ ᱢᱤᱫᱴᱟᱝ ᱵᱚ ᱡᱟᱦᱟᱸ ᱵᱚᱱ ᱧᱮᱞ ᱠᱟᱫᱟ ᱡᱮ ᱨᱟᱢᱫᱷᱩᱱ ᱡᱟᱦᱟᱸ ᱵᱚᱱ ᱢᱮᱱᱮᱫ ᱠᱟᱱᱟ, ᱦᱮᱸ, ᱡᱮ ᱱᱚᱜᱼᱚᱭ ᱜᱳᱞᱴᱤ ᱯᱟᱨᱟ ᱟᱡ ᱛᱮᱜᱮ ᱟᱪᱠᱟ ᱛᱤᱥ ᱨᱟᱠᱟᱵᱼᱟ ᱚᱱᱟ ᱫᱚ ᱵᱟᱵᱚᱱ ᱵᱟᱰᱟᱭᱟ᱾ ᱛᱚ ᱵᱟᱰᱟᱭᱟᱵᱚᱱ ᱛᱤᱨᱮ ᱚᱠᱛᱚ, ᱚᱱᱠᱟᱱᱟᱜ ᱡᱟᱦᱟᱸ ᱚᱠᱛᱚ ᱨᱮ ᱯᱚᱨᱤᱥᱠᱟᱨ ᱨᱤᱢᱤᱞ ᱛᱟᱦᱮᱱᱟ, ᱛᱚ ᱟᱪᱠᱟ ᱜᱮ ᱨᱟᱠᱟᱵᱼᱟ, ᱠᱤᱪᱷᱩ ᱠᱷᱚᱱ ᱛᱟᱦᱮᱱᱟ, ᱠᱤᱱᱛᱩ ᱟᱨᱚ ᱫᱷᱤᱨᱮ ᱫᱷᱤᱨᱮ ᱟᱡ ᱛᱮᱜᱮ ᱪᱤᱠᱟᱹᱜᱼᱟ, ᱢᱩᱪᱷᱟᱹᱜᱼᱟ᱾ ᱛᱚ ᱱᱚᱜᱼᱚᱭ ᱡᱮ ᱢᱤᱫᱴᱟᱝ ᱥᱮᱨᱢᱟ ᱨᱮ ᱥᱮ ᱨᱤᱢᱤᱞ ᱨᱮ ᱡᱮ ᱟᱡ ᱛᱮᱜᱮ ᱱᱚᱝᱠᱟᱱᱟᱜ ᱡᱤᱱᱤᱥ ᱵᱚᱱ ᱧᱮᱞ ᱧᱟᱢ ᱫᱟᱲᱮᱭᱟᱜ ᱠᱟᱱᱟ ᱥᱮ ᱜᱷᱚᱴᱚᱱᱟ ᱜᱷᱚᱴᱟᱜ ᱠᱟᱱᱟ, ᱛᱚ ᱚᱱᱟ ᱫᱚ ᱥᱤᱨᱡᱚᱱᱤᱭᱟᱹᱣᱟᱜ ᱥᱮ ᱥᱤᱨᱡᱚᱱᱤᱭᱟᱹᱣᱟᱜ ᱡᱟᱦᱟᱸ ᱠᱟᱹᱨᱫᱷᱟᱹᱱᱤ, ᱚᱱᱟ ᱫᱚ ᱚᱱᱟ ᱞᱮᱠᱟᱛᱮ ᱚᱱᱟ ᱠᱚ ᱦᱩᱭᱩᱜ ᱠᱟᱱᱟ᱾ ᱤᱱᱟᱹ ᱯᱚᱨᱮ ᱛᱮᱥᱟᱨ ᱨᱮ ᱡᱟᱦᱟᱸ ᱵᱚᱱ ᱧᱮᱞ ᱮᱫᱟ ᱡᱮ ᱜᱷᱟᱱᱮ ᱨᱤᱢᱤᱞ ᱫᱟᱨᱮ ᱠᱚ ᱢᱟᱫ ᱜᱷᱟᱥ ᱜᱟᱡᱟᱲ ᱯᱚᱦᱟ ᱦᱳ, ᱥᱩᱨ ᱚᱱᱟ ᱞᱟᱹᱣᱠᱟᱹ ᱵᱟᱫᱚᱢ, ᱢᱤᱫ ᱞᱟᱹᱴᱩ ᱠᱟᱹᱴᱤᱡ ᱟᱫᱚᱢ, ᱦᱟᱸᱥᱜᱮ ᱰᱟᱢᱵᱚᱞ ᱵᱟᱲᱟᱭ ᱫᱚ᱾ ᱛᱚ ᱜᱷᱟᱱᱮ ᱨᱤᱢᱤᱞ ᱫᱟᱨᱮ ᱠᱚ ᱢᱟᱫ ᱜᱟᱡᱟᱲ ᱯᱚᱦᱟ ᱦᱳ, ᱥᱩᱨ ᱚᱱᱟ ᱞᱟᱹᱣᱠᱟᱹ ᱵᱟᱫᱚᱢ, ᱢᱤᱫ ᱞᱟᱹᱴᱩ ᱠᱟᱹᱴᱤᱡ ᱟᱫᱚᱢ, ᱦᱟᱸᱥᱜᱮ ᱰᱚᱢᱵᱚᱞ ᱵᱟᱲᱟᱭ ᱫᱚ᱾ ᱛᱚ ᱱᱚᱜᱼᱚᱭ ᱡᱟᱦᱟᱸ ᱵᱚᱱ ᱧᱮᱞᱟ ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱨᱤᱢᱤᱞ ᱨᱮᱱᱟᱜ ᱡᱟᱦᱟᱸ ᱪᱤᱛᱟᱹᱨ ᱵᱚᱱ ᱧᱮᱞ ᱮᱫᱟ, ᱜᱷᱟᱱᱮ ᱨᱤᱢᱤᱞ ᱨᱮ ᱫᱟᱨᱮ ᱠᱚᱦᱚᱸ, ᱵᱩᱨᱩ ᱠᱚᱦᱚᱸ, ᱡᱟᱦᱟᱸ ᱫᱚ ᱥᱮ ᱫᱚᱨᱭᱟ ᱠᱚᱦᱚᱸ ᱨᱤᱢᱤᱞ ᱨᱮᱱᱟᱜ ᱪᱤᱛᱟᱹᱨ ᱨᱮ ᱡᱟᱦᱟᱸ ᱫᱚ ᱟᱵᱚ ᱵᱚᱱ ᱧᱮᱞ ᱫᱟᱲᱮᱭᱟᱜ ᱠᱟᱱᱟ᱾ ᱱᱚᱰᱮ ᱦᱚᱸ ᱚᱱᱠᱟ ᱜᱮ ᱞᱟᱹᱭᱫᱟᱭ, ᱢᱟᱫ ᱜᱟᱡᱟᱲ ᱯᱚᱦᱟ ᱦᱚᱸ, ᱚᱱᱟ ᱥᱩᱨ ᱨᱮ ᱞᱟᱹᱣᱠᱟᱹ ᱵᱟᱫᱟᱢ, ᱚᱱᱮ ᱚᱱᱠᱟᱱᱟᱜ ᱪᱤᱛᱟᱹᱨ ᱦᱚᱸ ᱠᱤᱱᱛᱩ ᱠᱚ ᱪᱤᱠᱟᱹᱜ ᱠᱟᱱᱟ, ᱱᱚᱣᱟ ᱡᱟᱦᱟᱸᱭ ᱢᱮᱱᱮᱫ ᱠᱟᱱᱟ, ᱚᱱᱟ ᱪᱤᱛᱟᱹᱨ ᱠᱚᱦᱚᱸ ᱠᱤᱱᱛᱩ ᱥᱮᱨᱢᱟ ᱨᱤᱢᱤᱞ ᱟᱦᱨᱟ ᱨᱮ ᱚᱱᱟ ᱠᱚ ᱠᱤᱱᱛᱩ ᱪᱤᱠᱟᱹ ᱧᱮᱞ ᱧᱟᱢᱚᱜ ᱠᱟᱱᱟ᱾ ᱞᱟᱹᱣᱠᱟᱹ ᱵᱟᱫᱚᱢ, ᱞᱟᱹᱣᱠᱟᱹ ᱡᱟᱦᱟᱸ ᱫᱚ ᱢᱤᱫ ᱞᱟᱹᱴᱩ ᱠᱟᱹᱴᱤᱡ ᱟᱫᱚᱢ᱾ ᱛᱚ ᱚᱠᱟ ᱞᱮᱠᱟ ᱡᱮ ᱟᱵᱚᱣᱟᱜ ᱡᱩᱫᱤ ᱫᱚᱨᱭᱟ ᱵᱚᱱ ᱧᱮᱞᱟ ᱥᱮ ᱥᱟᱹᱢᱩᱫ ᱵᱚᱱ ᱧᱮᱞᱟ, ᱡᱮ ᱚᱱᱟ ᱨᱮᱱᱟᱜ ᱡᱟᱦᱟᱸ ᱦᱟᱹᱨᱭᱟᱹᱲ ᱜᱮ ᱡᱟᱦᱟᱸ ᱥᱚᱵᱩᱡ ᱡᱟᱦᱟᱸ ᱠᱚ ᱢᱮᱛᱟᱜ ᱠᱟᱱᱟ, ᱟᱠᱟᱥᱤ ᱨᱚᱝ ᱛᱮ ᱡᱟᱦᱟᱸ ᱫᱚ, ᱠᱤᱱᱛᱩ ᱫᱚᱨᱭᱟ ᱨᱮᱱᱟᱜ ᱫᱟᱜ ᱡᱟᱦᱟᱸ ᱞᱮᱠᱟ ᱧᱮᱞᱚᱜᱼᱟ, ᱛᱚ ᱥᱮᱨᱢᱟ ᱨᱮᱱᱟᱜ ᱨᱤᱢᱤᱞ ᱦᱚᱸ ᱠᱤᱱᱛᱩ ᱚᱱᱠᱟ ᱜᱮ ᱧᱮᱞᱚᱜᱼᱟ᱾ ᱡᱮᱢᱚᱱ ᱥᱟᱵ ᱢᱮ ᱟᱹᱰᱤ ᱢᱟᱨᱟᱝ ᱡᱟᱹᱥᱛᱤ ᱡᱟᱹᱥᱛᱤ ᱤᱭᱟᱹᱛᱮ ᱡᱩᱫᱤ ᱫᱟᱜ ᱛᱟᱦᱮᱱᱟ, ᱛᱟᱦᱚᱞᱮ ᱚᱱᱠᱟ ᱦᱟᱹᱨᱭᱟᱹᱲ, ᱢᱟᱱᱮ ᱟᱠᱟᱥᱤ ᱡᱟᱦᱟᱸ ᱴᱟᱭᱤᱯ ᱠᱚ ᱢᱮᱛᱟᱜ ᱠᱟᱱᱟ, ᱥᱮᱨᱢᱟ ᱨᱮ ᱨᱤᱢᱤᱞ ᱪᱮᱫᱠᱟ ᱨᱚᱝ, ᱚᱱᱟ ᱥᱟᱹᱢᱩᱫ ᱨᱮᱱᱟᱜ ᱫᱟᱜ ᱦᱚᱸ ᱠᱤᱱᱛᱩ ᱚᱱᱠᱟ ᱨᱚᱝ᱾ ᱚᱱᱟᱛᱮ ᱞᱟᱹᱭᱫᱟᱭ ᱡᱮ ᱚᱸᱰᱮ ᱞᱮᱠᱟᱱᱟᱜ ᱡᱟᱦᱟᱸ ᱵᱟᱫᱚᱢ ᱞᱟᱹᱣᱠᱟᱹ ᱠᱚ, ᱦᱮᱸ, ᱥᱟᱹᱢᱩᱫ ᱨᱮ ᱪᱤᱠᱟᱹᱜ ᱠᱟᱱᱟ, ᱟᱵᱚ ᱵᱚᱱ ᱧᱮᱞ ᱫᱟᱲᱮᱭᱟᱜᱼᱟ, ᱪᱤᱠᱟᱹᱭ ᱫᱟᱠᱚ, ᱦᱟᱱᱛᱮ ᱱᱟᱛᱮ ᱠᱚ ᱪᱟᱞᱟᱣ ᱵᱟᱲᱟᱣᱮᱫᱟ᱾ ᱛᱚ ᱚᱱᱠᱟ ᱜᱮ ᱚᱱᱟ ᱪᱤᱛᱟᱹᱨ ᱜᱮ ᱠᱤᱱᱛᱩ ᱥᱮᱨᱢᱟ ᱨᱤᱢᱤᱞ ᱟᱦᱞᱟ ᱨᱮ ᱚᱱᱟ ᱫᱚ ᱟᱡ ᱟᱡ ᱛᱮᱜᱮ ᱪᱤᱠᱟᱹᱜ ᱠᱟᱱᱟ, ᱵᱮᱱᱟᱜ ᱠᱟᱱᱟ ᱟᱨ ᱟᱵᱚ ᱵᱚᱱ ᱧᱮᱞ ᱫᱟᱲᱮᱭᱟᱜ ᱠᱟᱱᱟ᱾ ᱛᱚ ᱱᱚᱣᱟ ᱠᱟᱛᱷᱟ ᱚᱱᱟ ᱜᱮ ᱞᱟᱹᱭᱫᱟ, ᱦᱟᱸᱥ ᱜᱮ ᱰᱟᱢᱵᱚᱞ ᱵᱟᱲᱟᱭ᱾ ᱦᱮᱸ, ᱛᱚ ᱚᱱᱠᱟ ᱡᱩᱫᱤ ᱥᱟᱵ ᱢᱮ ᱟᱵᱚ ᱡᱟᱦᱟᱸ ᱨᱮ ᱰᱮᱢ ᱞᱮᱠᱟ, ᱚᱸᱰᱮ ᱡᱟᱦᱟᱸ ᱱᱟᱹᱣᱠᱟᱹ ᱠᱚ ᱞᱟᱜᱟᱣ ᱵᱟᱲᱟᱭᱮᱫᱟ, ᱛᱚ ᱚᱱᱟ ᱨᱮᱱᱟᱜ ᱡᱩᱫᱤ ᱪᱤᱛᱟᱹᱨ ᱵᱚᱱ ᱟᱵᱚ ᱢᱚᱱᱮᱨᱮ ᱟᱵᱚ ᱵᱚᱱ ᱪᱤᱠᱟᱹᱭᱟ, ᱜᱟᱹᱦᱤᱨ ᱵᱷᱟᱵᱽ ᱛᱮᱵᱚᱱ ᱩᱭᱦᱟᱹᱨ ᱵᱷᱟᱵᱽᱱᱟ ᱡᱩᱫᱤ ᱵᱚᱱ ᱧᱮᱞ ᱠᱟᱜ ᱠᱷᱟᱱ ᱰᱮᱢ ᱠᱚᱨᱮᱱᱟᱜ ᱪᱤᱛᱟᱹᱨ ᱠᱚ, ᱡᱮ ᱱᱟᱹᱣᱠᱟᱹ ᱨᱮ ᱫᱮᱡ ᱠᱟᱛᱮ ᱡᱟᱦᱟᱸ ᱫᱟᱬᱟ ᱵᱟᱲᱟ ᱨᱮᱱᱟᱜ ᱡᱟᱦᱟᱸ ᱪᱤᱛᱟᱹᱨ ᱠᱚ, ᱮᱸᱰᱮᱠᱷᱟᱱ ᱱᱚᱣᱟ ᱠᱚᱵᱚᱱ ᱢᱟᱱᱮ ᱵᱚᱱ ᱟᱹᱭᱠᱟᱹᱣ ᱫᱟᱲᱮᱭᱟᱜᱼᱟ ᱥᱮ ᱚᱱᱩᱵᱷᱚᱵ ᱫᱟᱲᱮᱭᱟᱜᱼᱟ, ᱚᱱᱟ ᱡᱟᱦᱟᱸ ᱠᱟᱛᱷᱟ ᱠᱟᱱᱟ, ᱦᱮᱸ ᱥᱮ? ᱦᱟᱸᱥ ᱜᱮ ᱢᱟᱱᱮ ᱜᱮᱰᱮ ᱞᱮᱠᱟ ᱡᱟᱦᱟᱸ ᱫᱚ ᱪᱤᱠᱟᱹᱜᱼᱟ, ᱦᱮᱸ, ᱢᱟᱱᱮ ᱰᱚᱭᱞᱚᱝ ᱵᱟᱲᱟᱜ ᱠᱟᱱᱟᱭ ᱵᱟ ᱰᱚᱢᱵᱚᱞ ᱵᱟᱲᱟᱭ ᱠᱟᱱᱟᱭ, ᱛᱚ ᱱᱚᱝᱠᱟᱱᱟᱜ ᱠᱟᱛᱷᱟ᱾ ᱦᱮᱸ, ᱤᱱᱟᱹ ᱯᱚᱨᱮ ᱡᱟᱦᱟᱸ 4 ᱱᱟᱢᱵᱟᱨ ᱛᱷᱟᱨ ᱞᱮᱫᱟᱭ, ᱵᱮᱱᱟᱣᱟᱜ ᱰᱟᱦᱟᱨ ᱢᱟ ᱚᱠᱟ, ᱧᱮᱞᱟᱢ ᱜᱷᱟᱱᱮ ᱨᱤᱢᱤᱞ ᱢᱟ, ᱵᱩᱨᱩ ᱫᱮᱡᱚᱜ ᱦᱚᱨ ᱵᱟᱨᱟᱠ, ᱧᱮᱞᱚᱜ ᱟᱹᱰᱤ ᱰᱟᱜᱮ ᱰᱟᱠ, ᱫᱩᱨᱮ ᱵᱮᱡᱟᱭ ᱦᱟᱦᱟᱲᱟ᱾ ᱛᱚ ᱵᱮᱱᱟᱣ ᱰᱟᱦᱟᱨ ᱢᱟ ᱚᱠᱟ, ᱧᱮᱞᱟᱢ ᱜᱷᱟᱱᱮ ᱨᱤᱢᱤᱞ ᱢᱟ, ᱵᱩᱨᱩ ᱫᱮᱡᱚᱜ ᱦᱚᱨ ᱵᱟᱨᱟᱠ, ᱧᱮᱞᱚᱜ ᱟᱹᱰᱤ ᱰᱟᱜᱮ ᱰᱟᱠ, ᱫᱩᱨᱮ ᱵᱮᱡᱟᱭ ᱦᱟᱦᱟᱲᱟ᱾ ᱱᱚᱝᱠᱟ ᱦᱚᱸ ᱡᱟᱦᱟᱸ ᱫᱚ ᱥᱟᱵ ᱢᱮ ᱟᱵᱚ ᱵᱚᱱ ᱧᱮᱞ ᱮᱫᱟ ᱦᱮᱢᱟᱞ ᱵᱩᱨᱩ ᱨᱮᱱᱟᱜ ᱡᱟᱦᱟᱸ ᱪᱤᱛᱟᱹᱨ, ᱦᱮᱢᱟᱞ ᱵᱩᱨᱩ ᱨᱮᱱᱟᱜ ᱡᱟᱦᱟᱸ ᱪᱤᱛᱟᱹᱨ, ᱚᱱᱟ ᱦᱚᱸ ᱡᱩᱫᱤ ᱵᱚᱱ ᱟᱹᱭᱠᱟᱹᱣᱟ ᱥᱮ ᱚᱱᱩᱵᱷᱚᱵᱟ, ᱮᱸᱰᱮᱠᱷᱟᱱ ᱱᱚᱰᱮ ᱚᱱᱠᱟᱱᱟᱜ ᱠᱟᱛᱷᱟ ᱜᱮ ᱱᱚᱰᱮ ᱞᱟᱹᱭᱫᱟᱭ ᱡᱮ ᱵᱮᱱᱟᱣ ᱰᱟᱦᱟᱨ ᱢᱟ ᱚᱠᱟ, ᱧᱮᱞᱟᱢ ᱜᱷᱟᱱᱮ ᱨᱤᱢᱤᱞ ᱢᱟ, ᱵᱩᱨᱩ ᱫᱮᱡᱚᱜ ᱦᱚᱨ ᱵᱟᱨᱟᱠ᱾ ᱡᱮ ᱱᱚᱜᱼᱚᱭ ᱡᱟᱦᱟᱸ ᱵᱩᱨᱩ ᱨᱮᱱᱟᱜ ᱥᱮ ᱦᱮᱢᱟᱞ ᱵᱩᱨᱩ ᱨᱮᱱᱟᱜ ᱠᱟᱛᱷᱟ ᱱᱚᱰᱮ ᱞᱟᱹᱭ ᱦᱩᱭᱩᱜ ᱠᱟᱱᱟ᱾ ᱛᱚ ᱚᱱᱟ ᱫᱮᱡᱚᱜ ᱞᱟᱹᱜᱤᱫ ᱛᱮ ᱚᱠᱟ ᱞᱮᱠᱟᱱᱟᱜ ᱰᱟᱦᱟᱨ, ᱦᱮᱸ, ᱚᱱᱟ ᱦᱚᱸ ᱠᱤᱱᱛᱩ ᱨᱤᱢᱤᱞ ᱨᱮᱱᱟᱜ ᱟᱦᱞᱟ ᱨᱮ ᱟᱵᱚ ᱵᱚᱱ ᱧᱮᱞ ᱫᱟᱲᱮᱭᱟᱜ ᱠᱟᱱᱟ ᱪᱤᱛᱟᱹᱨ᱾ ᱧᱮᱞᱚᱜᱼᱟ ᱡᱮ ᱰᱟᱜᱮ ᱰᱟᱠ ᱫᱩᱨᱮ ᱵᱮᱡᱟᱭ ᱦᱟᱦᱟᱲᱟᱜ᱾ ᱦᱮᱸ, ᱟᱹᱰᱤ ᱦᱟᱦᱟᱲᱟᱜ ᱨᱮᱱᱟᱜ ᱪᱤᱛᱟᱹᱨ᱾ ᱟᱨ ᱟᱹᱰᱤ ᱦᱟᱦᱟᱲᱟᱜ ᱜᱮ ᱟᱹᱭᱠᱟᱹᱜᱼᱟ ᱡᱮ ᱱᱚᱝᱠᱟᱱᱟᱜ ᱡᱮ ᱯᱨᱚᱠᱨᱤᱛᱤ ᱨᱮᱱᱟᱜ ᱡᱟᱦᱟᱸ ᱪᱤᱛᱟᱹᱨ, ᱦᱮᱸ, ᱡᱮ ᱱᱚᱣᱟ ᱫᱚ ᱪᱮᱫ ᱧᱮᱞ ᱧᱟᱢᱚᱜ ᱠᱟᱱᱟ ᱥᱮ ᱢᱮᱱᱟᱜ ᱟᱠᱟᱫᱟ, ᱠᱤᱱᱛᱩ ᱨᱤᱢᱤᱞ ᱨᱮᱦᱚᱸ ᱚᱱᱟ ᱨᱮᱱᱟᱜ ᱪᱤᱛᱟᱹᱨ ᱪᱤᱠᱟᱹᱜ ᱠᱟᱱᱟ, ᱟᱸᱠᱟᱣᱜ ᱠᱟᱱᱟ ᱥᱮ ᱵᱷᱟᱥᱟᱜ ᱠᱟᱱᱟ, ᱡᱟᱦᱟᱸ ᱫᱚ ᱟᱵᱚ ᱵᱚᱱ ᱧᱮᱞ ᱫᱟᱲᱮᱭᱟᱜ ᱠᱟᱱᱟ᱾ ᱛᱚ ᱱᱚᱝᱠᱟᱱᱟᱜ ᱡᱟᱦᱟᱸ ᱪᱤᱛᱟᱹᱨ, ᱡᱟᱦᱟᱸ ᱫᱚ ᱦᱮᱢᱟᱞ ᱵᱩᱨᱩ ᱡᱟᱦᱟᱸ ᱵᱟᱵᱚᱱ ᱥᱮᱱ ᱫᱟᱲᱮ ᱠᱟᱫᱟ, ᱠᱤᱱᱛᱩ ᱚᱱᱟ ᱨᱮᱱᱟᱜ ᱡᱟᱦᱟᱸ ᱪᱤᱛᱟᱹᱨ ᱟᱵᱚ ᱟᱹᱰᱤ ᱨᱚᱠᱚᱢ ᱪᱤᱛᱟᱹᱨ ᱛᱟᱞᱟ ᱛᱮᱵᱚᱱ ᱧᱮᱞ ᱫᱟᱲᱮᱭᱟᱜ ᱠᱟᱱᱟ ᱯᱷᱳᱴᱳ ᱨᱮ᱾ ᱟᱨ ᱚᱱᱟ ᱪᱷᱟᱰᱟ ᱦᱚᱸ ᱡᱟᱦᱟᱸ ᱫᱚ ᱟᱵᱚ ᱦᱚᱸᱜᱼᱚᱭ ᱡᱟᱦᱟᱸ ᱨᱤᱢᱤᱞ ᱨᱮᱱᱟᱜ ᱟᱦᱞᱟ ᱨᱮᱵᱚᱱ ᱧᱮᱞ ᱫᱟᱲᱮᱭᱟᱜ ᱠᱟᱱᱟ ᱚᱱᱠᱟᱱᱟᱜ ᱪᱤᱛᱟᱹᱨ, ᱡᱮ ᱚᱱᱠᱟᱱ ᱱᱟᱜ ᱠᱟᱱᱟ᱾ ᱦᱮᱸ, ᱟᱹᱰᱤ ᱦᱟᱦᱟᱲᱟᱜ ᱨᱮᱱᱟᱜ ᱡᱟᱦᱟᱸ ᱪᱤᱛᱟᱹᱨ, ᱟᱹᱰᱤ ᱦᱟᱦᱟᱲᱟᱜ ᱜᱮ ᱚᱱᱟ ᱠᱚᱫᱚ ᱪᱤᱠᱟᱹ ᱧᱮᱞ ᱧᱟᱢᱚᱜ ᱠᱟᱱᱟ᱾ ᱛᱟᱨᱯᱚᱨᱮ 5 ᱱᱟᱢᱵᱟᱨ ᱞᱮᱫᱟᱭ, ᱜᱷᱟᱱᱮ ᱫᱟᱹᱨᱭᱟᱹ ᱩᱵ ᱧᱮᱞᱟᱢ, ᱯᱮᱨᱮᱡ ᱵᱤᱧ ᱛᱮ ᱠᱟᱹᱨᱤ ᱫᱟᱢ᱾ ᱧᱮᱞᱚᱜ ᱩᱱᱩᱢ ᱠᱟᱱᱟ ᱠᱚ, ᱴᱟᱺᱰᱤ ᱛᱮ ᱩᱰᱩᱠᱚᱜ ᱦᱚᱸ ᱱᱤᱯᱟᱹᱴ ᱜᱮ ᱧᱮᱞᱚᱜ ᱟᱠᱚ᱾ ᱜᱷᱟᱱᱮ ᱫᱟᱹᱨᱭᱟᱹ ᱧᱚᱜ, ᱦᱮᱸ, ᱧᱮᱞᱟᱢ ᱯᱮᱨᱮᱡ ᱵᱤᱧ ᱛᱮ ᱠᱟᱹᱨᱤ ᱫᱟᱢ᱾ ᱫᱟᱹᱨᱭᱟᱹ ᱧᱚᱜ ᱧᱮᱞᱟᱢ ᱯᱮᱨᱮᱡ ᱵᱤᱧ ᱛᱮ ᱠᱟᱹᱨᱤ ᱫᱟᱢ᱾ ᱢᱮᱱᱫᱚ ᱚᱱᱠᱟᱱᱟᱜ ᱡᱟᱦᱟᱸ ᱫᱚ ᱯᱮᱨᱮᱡ ᱵᱤᱧ ᱛᱮ, ᱢᱟᱱᱮ ᱵᱤᱧ ᱡᱩᱫᱤ ᱵᱚᱱ ᱱᱚᱰᱮ ᱵᱚᱱ ᱞᱟᱹᱭᱟ ᱯᱮᱨᱮᱡ ᱵᱤᱧ ᱛᱮ ᱠᱟᱹᱨᱤ ᱫᱟᱢ᱾ ᱧᱮᱞᱚᱜ ᱩᱱᱠᱩ ᱠᱟᱱ ᱠᱚ ᱴᱟᱺᱰᱤ ᱛᱮ ᱩᱰᱩᱠᱚᱜ ᱦᱚᱸ ᱱᱤᱯᱟᱹᱴ ᱜᱮ ᱧᱮᱞᱚᱜ ᱟᱠᱚ᱾ ᱛᱚ ᱟᱵᱚ ᱡᱩᱫᱤ ᱱᱚᱰᱮ ᱵᱚᱱ ᱧᱮᱞ ᱠᱟᱜ ᱠᱚᱣᱟ ᱯᱮᱨᱮᱡ ᱵᱤᱧ ᱛᱮ ᱠᱟᱹᱨᱤ ᱫᱟᱢ, ᱢᱟᱱᱮ ᱵᱤᱧ ᱨᱮᱱᱟᱜ ᱡᱟᱦᱟᱸ ᱩᱱᱠᱩ ᱡᱟᱦᱟᱸ ᱥᱚᱝᱠᱷᱟ ᱱᱚᱰᱮ ᱵᱩᱡᱷᱟᱹᱜᱚᱜ ᱠᱟᱱᱟ ᱡᱮ ᱠᱟᱹᱨᱤ ᱫᱟᱢ, ᱯᱮᱨᱮᱡ ᱵᱤᱧ ᱛᱮ ᱠᱟᱹᱨᱤ ᱫᱟᱢ᱾ ᱢᱤᱫᱴᱟᱝ ᱚᱱᱩᱢᱟᱱ ᱛᱮ ᱥᱮ ᱡᱟᱦᱟᱸ ᱫᱚ ᱚᱱᱟ ᱦᱚᱸ ᱥᱮ ᱚᱱᱟ ᱪᱤᱛᱟᱹᱨ ᱠᱚᱜᱮ ᱡᱮ ᱥᱮᱨᱢᱟ ᱨᱮ ᱥᱮ ᱧᱮᱞ ᱧᱟᱢᱚᱜ ᱠᱟᱱᱟ᱾ ᱦᱮᱸ, ᱥᱮᱨᱢᱟ ᱨᱮ ᱧᱮᱞ ᱧᱟᱢᱚᱜ ᱠᱟᱱᱟ ᱚᱱᱠᱟᱱᱟᱜ ᱪᱤᱛᱟᱹᱨ ᱡᱟᱦᱟᱸ ᱫᱚ ᱥᱮᱨᱢᱟ ᱨᱮᱱᱟᱜ ᱟᱦᱞᱟ ᱨᱮ ᱚᱱᱟ ᱪᱤᱛᱟᱹᱨ ᱠᱚ ᱪᱤᱠᱟᱹᱜ ᱠᱟᱱᱟ, ᱪᱷᱟᱵᱟᱜ ᱠᱟᱱᱟ ᱥᱮ ᱪᱤᱛᱟᱹᱨ ᱵᱮᱱᱟᱣ ᱠᱟᱱᱟ ᱟᱡ ᱟᱡ ᱛᱮᱜᱮ, ᱚᱱᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ 6 ᱨᱮ ᱞᱟᱹᱭᱫᱟᱭ, ᱜᱷᱟᱱᱮᱢ ᱧᱮᱞᱟ ᱡᱚᱛᱚᱣᱟᱜ ᱟᱛᱷᱟᱱ ᱫᱟᱜ ᱨᱮ ᱩᱱᱩᱢᱚᱜ, ᱫᱤᱥᱚᱢ ᱵᱩᱨᱩ ᱵᱤᱧ ᱞᱟᱹᱣᱠᱟᱹ, ᱟᱹᱣᱲᱤ ᱥᱟᱱᱟᱢ ᱜᱮ ᱢᱤᱪᱷᱟᱹ, ᱟᱫ ᱮᱱ ᱦᱟᱭ ᱡᱚᱛᱚ ᱪᱤᱱᱦᱟᱹ᱾ ᱱᱚᱰᱮ ᱢᱩᱪᱟᱹᱫ ᱮ ᱞᱟᱹᱭᱫᱟ ᱡᱮ ᱜᱷᱟᱱᱮᱢ ᱧᱮᱞᱟ ᱡᱚᱛᱚᱣᱟᱜ᱾ ᱛᱚ ᱱᱚᱜᱼᱚᱭ ᱡᱟᱦᱟᱸ ᱪᱤᱛᱟᱹᱨ ᱨᱮᱱᱟᱜ ᱠᱟᱛᱷᱟ ᱵᱚᱱ ᱞᱟᱹᱭᱫᱟ ᱵᱟᱨ ᱵᱟᱨ, ᱡᱮ ᱥᱮᱨᱢᱟ ᱨᱮᱱᱟᱜ ᱟᱦᱞᱟ ᱨᱮ ᱪᱤᱠᱟᱹᱜ ᱠᱟᱱᱟ, ᱢᱤᱢᱤᱫ ᱚᱠᱛᱚ ᱚᱱᱟ ᱠᱚ ᱪᱤᱛᱟᱹᱨ ᱪᱤᱠᱟᱹᱜᱼᱟ, ᱧᱮᱞ ᱧᱟᱢᱟᱢ, ᱠᱤᱱᱛᱩ ᱠᱟᱹᱡ ᱜᱷᱟᱹᱲᱤᱡ ᱯᱚᱨᱮ ᱫᱚ ᱚᱱᱟ ᱪᱤᱛᱟᱹᱨ ᱪᱤᱠᱟᱹᱜᱼᱟ, ᱢᱤᱫ ᱢᱤᱫ ᱛᱮ ᱡᱷᱚᱛᱚ ᱟᱨᱚ ᱩᱱᱩᱢᱚᱜᱼᱟ, ᱢᱮᱱᱫᱚ ᱪᱷᱟᱱᱚᱜᱼᱟ, ᱥᱮ ᱵᱟᱝ ᱵᱚᱱ ᱧᱮᱞ ᱫᱟᱲᱮᱭᱟᱜᱼᱟ᱾ ᱵᱩᱨᱩ ᱨᱮᱱᱟᱜ, ᱫᱤᱥᱚᱢ ᱨᱮᱱᱟᱜ, ᱵᱤᱧ ᱨᱮᱱᱟᱜ, ᱞᱟᱹᱣᱠᱟᱹ ᱨᱮᱱᱟᱜ, ᱚᱸᱰᱮ ᱡᱟᱦᱟᱸ ᱛᱤᱱᱟᱹᱜ ᱡᱟᱦᱟᱸ ᱡᱟᱦᱟᱸ ᱪᱤᱛᱟᱹᱨ ᱠᱚ ᱱᱚᱰᱮ ᱚᱱᱚᱬᱦᱤᱭᱟᱹᱭ ᱪᱤᱠᱟᱹᱭᱮᱫᱟ, ᱯᱨᱚᱛᱷᱚᱢ ᱫᱚᱭ ᱧᱮᱞ ᱮᱫᱟ, ᱧᱮᱞ ᱯᱚᱨᱮ ᱚᱱᱟ ᱠᱚ ᱪᱤᱠᱟᱹᱜ ᱠᱟᱱᱟ, ᱦᱮᱸ, ᱟᱹᱣᱲᱤ ᱥᱟᱱᱟᱢ ᱜᱮ ᱢᱤᱪᱷᱟᱹ, ᱟᱫ ᱮᱱ ᱦᱟᱭ ᱡᱷᱚᱛᱚ ᱪᱤᱱᱦᱟᱹ᱾ ᱦᱮᱸ, ᱛᱚ ᱢᱤᱫ ᱚᱠᱛᱚ ᱚᱱᱟ ᱪᱤᱱᱦᱟᱹ ᱠᱚ ᱪᱤᱠᱟᱹᱜ ᱥᱮ ᱪᱤᱛᱟᱹᱨ ᱵᱚᱱ ᱧᱮᱞ ᱤᱫᱤᱭᱮᱫ ᱛᱟᱦᱮᱸᱫ ᱠᱟᱱᱟ, ᱠᱤᱱᱛᱩ ᱟᱨ ᱠᱤᱪᱷᱩ ᱠᱷᱚᱱ ᱯᱚᱨᱮ ᱜᱮ ᱚᱱᱟ ᱨᱮᱱᱟᱜ ᱪᱤᱛᱟᱹᱨ ᱠᱚᱫᱚ ᱵᱟᱹᱭ ᱵᱟᱹᱭ ᱛᱮ ᱪᱤᱠᱟᱹᱜ ᱠᱟᱱᱟ, ᱟᱫ ᱪᱟᱞᱟᱜ ᱠᱟᱱᱟ ᱥᱮ ᱪᱷᱟᱱ ᱪᱟᱞᱟᱜ ᱠᱟᱱᱟ᱾ ᱛᱚ ᱚᱱᱟᱜᱮ ᱞᱟᱹᱭᱫᱟᱭ ᱥᱟᱱᱟᱢᱟᱜ ᱜᱮ ᱚᱱᱟ ᱠᱚᱫᱚ ᱢᱤᱪᱷᱟᱹ ᱠᱟᱱᱟ᱾ ᱦᱮᱸ, ᱛᱚ ᱚᱱᱟ ᱫᱚ ᱪᱤᱨᱚᱥᱛᱷᱟᱭᱤ ᱫᱚ ᱵᱟᱝ ᱠᱟᱱᱟ, ᱢᱮᱱᱠᱷᱟᱱ ᱠᱤᱪᱷᱩ ᱠᱷᱚᱱ ᱯᱚᱨᱮ ᱚᱱᱟ ᱫᱚ ᱪᱤᱠᱟᱹᱜᱼᱟ, ᱟᱫᱚᱜ ᱠᱟᱱᱟ ᱚᱱᱟ ᱪᱤᱱᱦᱟᱹ, ᱡᱷᱚᱛᱚ ᱪᱤᱱᱦᱟᱹ ᱠᱚᱜᱮ᱾ ᱦᱮᱸ, ᱛᱚ ᱚᱱᱟ ᱫᱚ ᱚᱠᱟ ᱦᱚᱸ ᱫᱤᱨᱜᱷᱚᱥᱛᱷᱟᱭᱤ ᱫᱚ ᱵᱟᱝ ᱠᱟᱱᱟ᱾ ᱞᱟᱹᱭᱟᱹᱧ ᱯᱮ ᱥᱮ ᱡᱟᱦᱟᱸᱭ ᱫᱚ ᱱᱚᱝᱠᱟ ᱪᱮᱫ ᱵᱟ ᱤᱭᱟᱹᱛᱮ ᱥᱮ ᱪᱮᱫ ᱡᱟᱦᱟᱸ ᱫᱟᱹᱨᱭᱟᱹᱣ ᱫᱤᱥᱚᱢ ᱵᱩᱨᱩ ᱜᱟᱰᱟ ᱥᱟᱶ ᱩᱢᱩᱞᱚᱜ ᱠᱟᱱ ᱢᱩᱞ ᱛᱮᱫ ᱜᱮ᱾ ᱛᱚ ᱱᱚᱰᱮ ᱚᱱᱚᱬᱦᱮ ᱞᱟᱹᱭᱫᱟ ᱡᱮ ᱱᱚᱝᱠᱟ ᱡᱮ ᱡᱟᱦᱟᱸᱭ ᱯᱮ ᱵᱟᱰᱟᱭᱟ ᱞᱟᱹᱭᱟᱹᱧ ᱯᱮ ᱡᱮ ᱪᱮᱫ ᱤᱭᱟᱹᱛᱮ ᱱᱚᱣᱟ ᱫᱚ ᱱᱚᱝᱠᱟ ᱜᱷᱚᱴᱚᱱᱟ ᱜᱷᱚᱴᱟᱜ ᱠᱟᱱᱟ, ᱢᱮᱱᱫᱚ ᱟᱡ ᱛᱮᱜᱮ ᱢᱤᱫ ᱫᱷᱟᱣ ᱨᱟᱠᱟᱵ ᱠᱟᱱᱟ ᱥᱮ ᱪᱤᱛᱟᱹᱨ ᱠᱚ, ᱟᱨ ᱟᱡ ᱟᱡ ᱛᱮᱜᱮ ᱚᱱᱟ ᱫᱚ ᱪᱤᱠᱟᱹᱜ ᱠᱟᱱᱟ, ᱪᱷᱟᱱ ᱪᱟᱞᱟᱜ ᱠᱟᱱᱟ᱾ ᱛᱚ ᱦᱚᱸᱜᱼᱚᱭ ᱡᱮ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱤᱫᱴᱟᱝ ᱢᱤᱫᱴᱟᱝ ᱡᱟᱦᱟᱸ ᱡᱮ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱢᱮᱱᱮᱫ ᱠᱟᱱᱟ᱾ হ্যাঁ, দিচ্ছি একটু পরে, দাঁড়া। হ্যাঁ? ᱛᱚ ᱫᱤᱥᱚᱢ ᱵᱩᱨᱩ ᱜᱟᱰᱟ ᱥᱟᱶ ᱩᱢᱩᱞᱚᱜ ᱠᱟᱱᱟ, ᱩᱢᱩᱞᱚᱜ ᱠᱟᱱ ᱢᱩᱞ ᱛᱮᱫ ᱜᱮ᱾ ᱛᱚ ᱱᱚᱰᱮ ᱧᱮᱞᱟ ᱡᱟᱦᱟᱸ ᱫᱟᱹᱨᱭᱟᱹ ᱫᱤᱥᱚᱢ ᱵᱩᱨᱩ, ᱱᱚᱰᱮ ᱡᱟᱦᱟᱸ ᱪᱤᱛᱟᱹᱨ ᱵᱚᱱ ᱧᱮᱞᱮᱫ ᱠᱟᱱ, ᱪᱮᱫ ᱤᱭᱟᱹᱛᱮ? ᱢᱮᱱᱫᱚ ᱱᱚᱣᱟ ᱫᱚ ᱞᱟᱹᱭ ᱜᱟᱱᱚᱜᱼᱟ ᱡᱮ ᱚᱱᱚᱬᱦᱤᱭᱟᱹᱣᱟᱜ ᱡᱟᱦᱟᱸ ᱚᱱᱚᱬᱦᱮ ᱛᱟᱭ, ᱡᱮ ᱱᱚᱣᱟ ᱫᱚ ᱪᱮᱫ ᱠᱟᱱᱟ, ᱢᱤᱫᱴᱟᱝ ᱥᱤᱨᱡᱚᱱᱤᱭᱟᱹ ᱪᱮᱛᱟᱱ ᱨᱮ ᱱᱚᱣᱟ ᱚᱱᱚᱬᱦᱮ ᱫᱚ ᱢᱩᱞ ᱠᱟᱱᱟ᱾ ᱛᱟᱦᱞᱮ ᱱᱚᱰᱮ ᱟᱵᱚ ᱵᱚᱱ ᱞᱟᱹᱭ ᱫᱟᱲᱮᱭᱟᱜᱼᱟ ᱡᱮ ᱱᱚᱣᱟ ᱡᱟᱦᱟᱸ ᱥᱤᱨᱡᱚᱱᱤᱭᱟᱹ ᱥᱮ ᱡᱟᱦᱟᱸᱭ ᱥᱤᱨᱡᱚᱱ ᱫᱟᱭ ᱥᱮ ᱩᱱᱤᱭᱟᱜ ᱤᱭᱟᱹ ᱛᱮᱜᱮ ᱱᱚᱣᱟ ᱠᱚᱫᱚ ᱥᱟᱱᱟᱢᱟᱜ ᱪᱤᱠᱟᱹᱜ ᱠᱟᱱᱟ, ᱜᱷᱚᱴᱟᱜ ᱠᱟᱱᱟ᱾ ᱫᱤᱥᱚᱢ ᱵᱩᱨᱩ ᱜᱟᱰᱟ ᱥᱟᱶ ᱩᱢᱩᱞᱚᱜ ᱠᱟᱱ ᱢᱩᱞ ᱛᱮᱫ ᱜᱮ᱾ ᱛᱚ ᱚᱱᱟ ᱥᱟᱶᱛᱮ ᱱᱚᱣᱟ ᱫᱚ ᱥᱟᱹᱜᱟᱹᱭ ᱢᱮᱱᱟᱜ ᱟᱠᱟᱫᱟ, ᱡᱟᱦᱟᱸ ᱫᱚ ᱜᱟᱰᱟ ᱦᱚᱸ ᱥᱮ ᱵᱩᱨᱩ ᱦᱚᱸ, ᱫᱟᱨᱮ ᱦᱚᱸ, ᱫᱷᱤᱨᱤ ᱦᱚᱸ, ᱫᱟᱜ ᱦᱚᱸ ᱥᱮ ᱡᱟᱞᱟᱯᱩᱨᱤ ᱦᱚᱸ, ᱛᱚ ᱪᱤᱠᱟᱹᱜ ᱠᱟᱱᱟ, ᱥᱟᱱᱟᱢᱟᱜ ᱥᱤᱨᱡᱚᱱ ᱜᱮ ᱚᱠᱚᱭᱟᱜ ᱠᱟᱱᱟ? ᱢᱮᱱᱫᱚ ᱥᱤᱨᱡᱚᱱᱤᱭᱟᱹᱣᱟᱜ ᱠᱟᱱᱟ᱾ ᱛᱚ ᱩᱱᱤᱜᱮ ᱥᱟᱱᱟᱢᱟᱜ ᱮ ᱪᱤᱠᱟᱹ ᱟᱠᱟᱫᱟ, ᱥᱤᱨᱡᱚᱱ ᱟᱠᱟᱫᱟ ᱥᱮ ᱥᱤᱨᱤᱡᱽ ᱟᱠᱟᱫᱟ᱾ ᱛᱚ ᱚᱱᱟ ᱠᱚᱜᱮ ᱪᱤᱛᱟᱹᱨ ᱠᱚᱫᱚ ᱠᱤᱱᱛᱩ ᱡᱟᱦᱟᱸ ᱫᱚ ᱢᱮᱱᱟᱜ ᱟᱠᱟᱫᱟ, ᱵᱩᱨᱩ ᱢᱮᱱᱟᱜ ᱟᱠᱟᱫᱟ, ᱫᱷᱤᱨᱤ ᱢᱮᱱᱟᱜ ᱟᱠᱟᱫᱟ, ᱦᱮᱸ, ᱡᱚᱞᱟ ᱢᱮᱱᱟᱜ ᱟᱠᱟᱫᱟ, ᱠᱤᱱᱛᱩ ᱚᱱᱟ ᱠᱚ ᱪᱤᱛᱟᱹᱨ ᱠᱚᱜᱮ ᱟᱨᱦᱚᱸ ᱡᱟᱦᱟᱸ ᱫᱚ ᱦᱩᱭᱩᱜ ᱠᱟᱱᱟ, ᱪᱮᱫ ᱫᱟᱭ, ᱥᱮᱨᱢᱟ ᱨᱮᱱᱟᱜ ᱨᱤᱢᱤᱞ ᱨᱮ ᱚᱱᱟ ᱪᱤᱛᱟᱹᱨ ᱠᱚ ᱠᱤᱱᱛᱩ ᱟᱨᱦᱚᱸ ᱪᱤᱠᱟᱹᱭᱮᱫᱟᱭ, ᱟᱸᱠᱟᱣ ᱞᱮᱠᱟ ᱥᱮ ᱩᱫᱩᱜ ᱥᱚᱫᱚᱨ ᱮᱫᱟᱭ᱾ ᱚᱱᱟ ᱫᱚ ᱦᱩᱭᱩᱜ ᱠᱟᱱᱟ ᱥᱤᱨᱡᱚᱱᱤᱭᱟᱹ ᱥᱮ ᱯᱨᱚᱠᱨᱤᱛᱤ ᱨᱮᱱᱟᱜ ᱱᱤᱭᱚᱢ ᱞᱮᱠᱟᱛᱮ ᱟᱵᱚ ᱵᱚᱱ ᱢᱮᱱ ᱫᱟᱲᱮᱭᱟᱜᱼᱟ᱾ ᱤᱱᱟᱹ ᱯᱚᱨᱮ ᱡᱟᱦᱟᱸ ᱢᱮᱱᱮᱫ ᱠᱟᱱᱟ 8 ᱱᱟᱢᱵᱟᱨ ᱨᱮ, ᱥᱮ ᱮᱱᱛᱮ ᱵᱷᱩᱞ ᱢᱮᱫ ᱨᱮᱭᱟᱜ ᱦᱩᱫᱤᱥ ᱫᱟᱲᱮ ᱢᱚᱱ ᱛᱮᱭᱟᱜ ᱦᱟᱦᱟᱲᱟᱜ ᱴᱷᱟᱠ ᱚᱱᱛᱚᱨ ᱫᱚ ᱨᱚᱲ ᱜᱮ ᱟᱫ ᱠᱚ ᱪᱤᱱᱦᱟᱹᱜ ᱠᱚ ᱧᱮᱞᱛᱮ ᱫᱩᱨᱮ ᱪᱤᱠᱟᱹᱛᱮ? ᱟᱨ ᱢᱮᱱᱫᱟ ᱥᱮ ᱤᱧᱟᱹᱜ ᱢᱮᱫ ᱨᱮᱱᱟᱜ ᱵᱷᱩᱞ, ᱢᱮᱫ ᱨᱮᱭᱟᱜ ᱦᱩᱫᱤᱥ ᱫᱟᱲᱮ, ᱦᱮᱸ, ᱦᱟᱦᱟᱲᱟᱜ ᱜᱮ ᱴᱷᱟᱠ ᱚᱱᱛᱚᱨ, ᱨᱚᱲ ᱜᱮ ᱟᱫ ᱠᱚᱜ ᱪᱤᱱᱦᱟᱹ ᱧᱮᱞᱛᱮ ᱫᱩᱨᱮ ᱪᱤᱠᱟᱹᱛᱮ? ᱛᱚ ᱱᱚᱜᱼᱚᱭ ᱡᱮ ᱡᱟᱦᱟᱸ ᱵᱷᱩᱞ ᱢᱮᱫ ᱨᱮᱭᱟᱜ ᱞᱮᱫᱟ ᱦᱩᱫᱤᱥ ᱫᱟᱲᱮ ᱢᱮᱱᱫᱚ ᱟᱹᱠᱤᱞ ᱫᱟᱲᱮ ᱨᱮᱱᱟᱜ ᱡᱟᱦᱟᱸ ᱠᱚᱢᱡᱩᱨᱤ, ᱦᱩᱫᱤᱥ ᱫᱟᱲᱮ ᱢᱚᱱ ᱛᱮᱭᱟᱜ ᱥᱮ ᱢᱚᱱᱮ ᱨᱮᱱᱟᱜ ᱡᱟᱦᱟᱸ ᱫᱟᱲᱮ, ᱦᱟᱦᱟᱲᱟᱜ ᱴᱷᱟᱠ ᱚᱱᱛᱚᱨ ᱨᱚᱲ ᱜᱮ ᱟᱫ ᱠᱚ ᱪᱤᱱᱦᱟᱹᱜ ᱠᱚ ᱧᱮᱞᱛᱮ ᱫᱩᱨᱮ ᱪᱤᱠᱟᱹᱛᱮ? ᱥᱮ ᱱᱚᱜᱼᱚᱭ ᱡᱮ ᱡᱟᱦᱟᱸ ᱚᱱᱚᱬᱦᱤᱭᱟᱹ ᱟᱭᱟᱜ ᱢᱚᱱᱮ ᱞᱮᱠᱟᱛᱮ ᱩᱭᱦᱟᱹᱨ ᱵᱷᱟᱵᱽᱱᱟᱭ ᱫᱟᱭ ᱠᱟᱛᱷᱟ ᱠᱚ, ᱥᱮ ᱨᱚᱲᱮᱫ ᱠᱟᱱᱟᱭ, ᱥᱮ ᱚᱞᱮᱫ ᱠᱟᱱᱟᱭ ᱱᱚᱣᱟ ᱡᱟᱦᱟᱸ ᱚᱱᱚᱬᱦᱮ ᱟᱠᱟᱨ ᱛᱮ, ᱛᱚ ᱱᱚᱣᱟ ᱠᱚ ᱢᱚᱱᱮ ᱨᱮ ᱟᱭᱟᱜ ᱚᱱᱛᱚᱨ ᱨᱮ ᱯᱨᱚᱛᱷᱚᱢᱚᱛᱚ ᱱᱚᱣᱟ ᱠᱚ ᱠᱟᱛᱷᱟ ᱠᱚᱭ ᱨᱚᱲ ᱠᱟᱫᱟ᱾ ᱦᱮᱸ, ᱨᱚᱲ ᱯᱚᱨᱮ ᱟᱭᱟᱜ ᱚᱱᱛᱚᱨ ᱨᱮ ᱜᱟᱹᱦᱤᱨ ᱨᱮ ᱢᱟᱱᱮ ᱪᱤᱠᱟᱹ ᱟᱠᱟᱱᱟ, ᱪᱷᱟᱵᱟᱣ ᱟᱠᱟᱱᱟ᱾ ᱛᱚ ᱚᱱᱟ ᱠᱟᱛᱷᱟ ᱠᱚᱜᱮ ᱚᱱᱚᱬᱦᱤᱭᱟᱹ ᱱᱚᱰᱮ ᱟᱭᱟᱜ ᱪᱷᱟᱵᱟᱣ ᱯᱚᱨᱮ ᱟᱭᱟᱜ ᱚᱱᱛᱚᱨ ᱦᱚᱸ ᱚᱱᱟ ᱪᱤᱛᱟᱹᱨ ᱮ ᱪᱷᱟᱵᱟᱣ ᱟᱠᱟᱫᱟ᱾ ᱛᱟᱨᱯᱚᱨᱮ ᱱᱚᱣᱟ ᱚᱱᱚᱬᱦᱮ ᱮ ᱜᱟᱵᱟᱱ ᱫᱟ᱾ ᱛᱚ ᱱᱚᱣᱟ ᱫᱚ ᱱᱚᱰᱮ ᱜᱮ ᱱᱚᱣᱟ ᱢᱩᱪᱟᱹᱫᱚᱜ ᱠᱟᱱᱟ᱾ ᱛᱚ ᱱᱚᱣᱟ ᱚᱱᱚᱬᱦᱮ ᱫᱚ ᱮᱠᱪᱩᱭᱮᱞᱤ ᱡᱟᱦᱟᱸ ᱫᱚ ᱦᱩᱭᱩᱜ ᱠᱟᱱᱟ ᱥᱤᱨᱡᱚᱱᱤᱭᱟᱹ ᱪᱮᱛᱟᱱ ᱨᱮ ᱡᱟᱦᱟᱸ ᱟᱵᱚ ᱯᱳᱭᱞᱳ ᱵᱚᱱ ᱯᱟᱲᱦᱟᱣ ᱠᱟᱱᱟ, ᱱᱚᱣᱟ ᱚᱱᱚᱬᱦᱮ ᱨᱮ ᱚᱱᱚᱬᱦᱤᱭᱟᱹ ᱡᱟᱦᱟᱸ ᱪᱮᱫ ᱱᱚᱰᱮ ᱯᱩᱱᱭᱟ ᱫᱷᱟᱨᱟᱛᱮ ᱥᱮ ᱯᱩᱱ ᱨᱚᱠᱚᱢᱟᱜ ᱫᱷᱟᱨᱟᱛᱮ ᱱᱚᱣᱟ ᱚᱱᱚᱬᱦᱮ ᱨᱮ ᱱᱚᱣᱟ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱢᱮᱱᱫᱚ 17 ᱜᱚᱴᱟᱝ᱾ ᱛᱚ ᱚᱱᱟ ᱚᱱᱚᱬᱦᱮ ᱠᱚᱫᱚ, ᱦᱮᱸ, ᱡᱟᱦᱟᱸ ᱫᱚᱵᱚᱱ ᱞᱟᱹᱭᱟ ᱥᱤᱨᱡᱚᱱ ᱪᱮᱛᱟᱱ ᱨᱮ ᱥᱮ ᱫᱟᱨᱥᱚᱱᱤᱠ ᱪᱮᱛᱟᱱ ᱨᱮ, ᱱᱩᱠᱩ ᱫᱚ ᱡᱟᱦᱟᱸ ᱯᱩᱱᱭᱟ ᱟᱵᱚ ᱯᱳᱭᱞᱳ ᱨᱮᱵᱚᱱ ᱜᱟᱞᱢᱟᱨᱟᱣ ᱞᱮᱫᱟ᱾ ᱛᱚ ᱱᱚᱣᱟ ᱫᱚ ᱥᱤᱨᱡᱚᱱ ᱪᱮᱛᱟᱱ ᱨᱮ ᱱᱚᱣᱟ ᱯᱩᱨᱟᱹ ᱚᱱᱚᱬᱦᱮ ᱫᱚ ᱚᱞ ᱠᱟᱱ ᱛᱟᱭᱟ᱾ ᱦᱮᱸ, ᱥᱤᱨᱡᱚᱱᱤᱭᱟᱹ ᱤᱫᱤ ᱠᱟᱛᱮᱫ ᱥᱮ ᱥᱤᱨᱡᱚᱱ ᱨᱮᱱᱟᱜ ᱡᱟᱦᱟᱸ ᱯᱨᱚᱠᱨᱤᱛᱤ ᱨᱮᱱᱟᱜ ᱡᱟᱦᱟᱸ ᱥᱨᱤᱥᱴᱤ ᱪᱮᱛᱟᱱ ᱨᱮ ᱱᱚᱣᱟ ᱠᱚ ᱚᱞ ᱤᱫᱤ ᱠᱟᱛᱮᱫ᱾ ᱦᱮᱸ, ᱛᱚ ᱢᱟ ᱮᱱᱠᱷᱟᱱ ᱱᱚᱣᱟ ᱚᱱᱚᱬᱦᱮ ᱫᱚ ᱱᱚᱰᱮ ᱜᱮ ᱜᱟᱞᱢᱟᱨᱟᱣ ᱤᱧ ᱢᱩᱪᱟᱹᱫ ᱮᱫᱟ, ᱟᱨ ᱵᱟᱝᱠᱷᱟᱱ ᱱᱚᱣᱟ ᱵᱷᱤᱰᱤᱭᱳ ᱫᱚ ᱟᱹᱰᱤ ᱢᱟᱨᱟᱝᱚᱜ ᱠᱟᱱᱟ᱾ ᱛᱚ ᱱᱚᱣᱟ ᱠᱚ ᱡᱟᱦᱟᱸ ᱚᱱᱚᱬᱦᱮ ᱠᱚ ᱜᱟᱞᱢᱟᱨᱟᱣ ᱦᱩᱭᱩᱜ ᱠᱟᱱᱟ, ᱛᱚ ᱚᱱᱠᱟ ᱜᱮ ᱫᱤᱱᱟᱹᱢ ᱫᱤᱱ ᱪᱟᱞᱟᱜᱼᱟ᱾ ᱛᱟᱨᱯᱚᱨᱮ ᱱᱚᱣᱟ ᱨᱮᱱᱟᱜ ᱡᱟᱦᱟᱸᱭ ᱡᱩᱫᱤ ᱱᱳᱴᱥ ᱠᱚ ᱫᱚᱨᱠᱟᱨᱚᱜ ᱛᱟᱯᱮᱭᱟ, ᱮᱸᱰᱮᱠᱷᱟᱱ ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱛᱟᱦᱚᱞᱮ ᱚᱱᱟ ᱤᱫᱤ ᱠᱟᱛᱮ ᱟᱯᱮ ᱱᱳᱴᱥ ᱠᱚ ᱟᱨ ᱱᱳᱴᱥ ᱠᱟᱨᱰ ᱛᱮᱦᱚᱸ ᱟᱯᱮ ᱠᱚ ᱚᱱᱟ ᱠᱚ ᱵᱮᱱᱟᱣ ᱟᱯᱮ ᱦᱩᱭᱩᱜᱼᱟ᱾ ᱦᱮᱸ, ᱢᱟ ᱮᱱᱠᱷᱟᱱ ᱚᱸᱰᱮ ᱜᱮ ᱢᱩᱪᱟᱹᱫᱚᱜ ᱠᱟᱱᱟ᱾